ᱡᱟᱦᱟᱸᱭ ᱥᱴᱩᱰᱮᱱᱴᱥ ᱠᱚ ᱡᱩᱫᱤ ᱦᱤᱥᱴᱨᱤ ᱯᱮ ᱧᱮᱞ ᱟᱠᱟᱫᱼᱟ ᱥᱮ ᱱᱟᱜᱟᱢ ᱯᱮ ᱯᱟᱲᱦᱟᱣ ᱟᱠᱟᱱᱟ ᱫᱤᱞᱞᱤ ᱥᱩᱞᱛᱟᱱᱮᱴ ᱨᱮᱱᱟᱜ, ᱩᱱ ᱥᱚᱢᱚᱭ ᱦᱚᱭᱛᱳ ᱱᱚᱣᱟ ᱠᱟᱛᱷᱟ ᱦᱚᱸᱯᱮ ᱟᱸᱡᱚᱢ ᱟᱠᱟᱫᱼᱟ ᱡᱮ ᱟᱞᱟᱩᱫᱫᱤᱱ ᱠᱷᱤᱞᱡᱤ ᱡᱚᱠᱷᱚᱱ ᱛᱟᱦᱮᱸ ᱠᱟᱱᱟᱭ, ᱩᱱᱤ ᱵᱟᱨᱭᱟ ᱥᱤᱥᱴᱮᱢ ᱮ ᱮᱛᱚᱦᱚᱵ ᱞᱮᱫᱼᱟ᱾ ᱢᱤᱫᱴᱟᱝ ᱫᱚ ᱛᱟᱦᱮᱸ ᱠᱟᱱᱟ ᱫᱟᱜᱽ ᱟᱨ ᱢᱤᱫᱴᱟᱝ ᱫᱚ ᱛᱟᱦᱮᱸ ᱠᱟᱱᱟ ᱦᱩᱞᱤᱭᱟ᱾ ᱛᱚ ᱚᱱᱟ ᱫᱟᱜᱽ ᱥᱤᱥᱴᱮᱢ ᱡᱮ ᱛᱟᱦᱮᱸ ᱠᱟᱱᱟ ᱡᱮ ᱩᱱᱤ ᱡᱟᱦᱟᱸᱭ ᱜᱮ ᱜᱷᱳᱲᱟ ᱠᱚ, ᱢᱟᱱᱮ ᱥᱟᱫᱚᱢ ᱠᱚ, ᱦᱟᱹᱛᱤ ᱠᱚ ᱡᱟᱦᱟᱸ ᱠᱚᱭ ᱵᱮᱵᱚᱦᱟᱨ ᱠᱚ ᱛᱟᱦᱮᱱᱟ ᱟᱡᱟᱜ ᱞᱟᱹᱲᱦᱟᱹᱭ ᱨᱮᱱ ᱠᱟᱹᱢᱤ ᱨᱮᱱ, ᱛᱚ ᱩᱱᱠᱩ ᱪᱮᱛᱟᱭ ᱫᱟᱜᱽ ᱟᱠᱚ ᱛᱟᱦᱮᱱᱟ᱾ ᱚᱱᱟ ᱠᱷᱟᱹᱛᱤᱨ ᱚᱱᱟ ᱫᱟᱜᱽ ᱠᱟᱛᱷᱟ ᱫᱚ ᱦᱮᱡ ᱟᱠᱟᱱᱟ᱾ ᱛᱚ ᱟᱹᱰᱤ ᱦᱚᱲ ᱱᱚᱣᱟ ᱥᱟᱨᱦᱟᱣ ᱠᱚ ᱮᱢᱟᱭᱟ ᱡᱮ ᱩᱱᱤ ᱢᱤᱫᱴᱟᱝ ᱛᱤᱱ ᱢᱟᱨᱟᱝ ᱢᱤᱫᱴᱟᱝ ᱮᱢᱯᱮᱨᱟᱨ ᱛᱟᱦᱮᱸ ᱠᱟᱱᱟᱭ, ᱢᱤᱫᱴᱟᱝ ᱛᱤᱱ ᱢᱟᱨᱟᱝ ᱥᱩᱞᱛᱟᱱ ᱛᱟᱦᱮᱸ ᱠᱟᱱᱟᱭ ᱡᱮ ᱱᱚᱝᱠᱟᱱᱟᱜ ᱢᱤᱫᱴᱟᱝ ᱵᱩᱫᱽᱫᱷᱤ ᱦᱮᱡ ᱟᱫ ᱛᱟᱦᱮᱱᱟ᱾ ᱵᱟᱴ ᱡᱩᱫᱤ ᱟᱵᱚ ᱥᱟᱱᱛᱟᱲ ᱨᱮᱱᱟᱜ ᱨᱮᱣᱟᱡᱽ ᱨᱮᱵᱚᱱ ᱧᱮᱞᱟ, ᱨᱤᱛᱤ ᱨᱮᱣᱟᱡᱽ ᱨᱮᱵᱚᱱ ᱧᱮᱞᱟ, ᱥᱮ ᱟᱵᱚ ᱟᱹᱨᱤᱪᱟᱹᱞᱤ ᱨᱮᱵᱚᱱ ᱧᱮᱞᱟ, ᱱᱚᱣᱟ ᱫᱟᱜᱽ ᱡᱟ ᱥᱤᱥᱴᱮᱢ ᱛᱟᱦᱮᱸ ᱠᱟᱱᱟ, ᱱᱚᱣᱟ ᱫᱚ ᱟᱹᱰᱤ ᱟᱹᱰᱤ ᱢᱟᱨᱮ ᱥᱤᱥᱴᱮᱢ ᱛᱟᱦᱮᱸ ᱠᱟᱱᱟ᱾ ᱚᱠᱟ ᱵᱮᱥ ᱛᱮᱠᱚ ᱥᱤᱥᱴᱮᱢ ᱟᱠᱟᱫ ᱛᱟᱦᱮᱱᱟ? ᱟᱵᱚ ᱡᱟᱦᱟᱸ ᱥᱟᱱᱛᱟᱲ ᱨᱮᱱ ᱯᱟᱹᱨᱤᱥ ᱢᱮᱱᱟᱜ ᱠᱚᱣᱟ, 12 ᱯᱟᱹᱨᱤᱥ, ᱩᱱᱠᱩ ᱡᱷᱚᱛᱚ ᱥᱟᱱᱟᱢ ᱯᱟᱹᱨᱤᱥ ᱨᱮᱱᱟᱜ ᱟᱠᱚ ᱢᱚᱛᱚ ᱞᱮᱠᱟ, ᱟᱠᱚ ᱞᱮᱠᱟ ᱢᱤᱫᱴᱟᱝ ᱢᱟᱱᱮ ᱪᱤᱱᱦᱟᱹ ᱠᱚ ᱤᱭᱟᱹ ᱞᱮᱫ ᱛᱟᱦᱮᱱᱟ, ᱜᱚᱴᱟ ᱴᱷᱤᱠ ᱞᱮᱫ ᱛᱟᱦᱮᱱᱟᱠᱚ᱾ ᱪᱮᱫᱟᱜ? ᱵᱟᱰᱟᱭ ᱜᱮᱭᱟᱵᱚᱱ, ᱥᱟᱱᱛᱟᱲ ᱫᱚ ᱛᱟᱦᱮᱸ ᱠᱟᱱᱟ ᱠᱚ ᱮᱠᱫᱚᱢ ᱢᱮᱱ ᱴᱟᱣᱩᱱ ᱠᱷᱚᱱ ᱥᱟᱺᱜᱤᱧ ᱨᱮᱠᱚ ᱛᱟᱦᱮᱸ ᱠᱟᱱᱟ᱾ ᱩᱱᱠᱩ ᱨᱮᱱ ᱫᱚ ᱟᱹᱰᱤᱜᱟᱱ ᱠᱮᱴᱮᱞᱥ ᱠᱚ ᱛᱟᱦᱮᱸ ᱠᱟᱱ ᱛᱟᱠᱚᱣᱟ, ᱢᱟᱱᱮ ᱰᱟᱝᱨᱤ, ᱢᱤᱦᱩ, ᱱᱚᱣᱟ ᱠᱚᱛᱮ ᱠᱚ ᱥᱚᱝᱥᱟᱨ ᱛᱟᱦᱮᱸ ᱠᱟᱱᱟ᱾ ᱛᱚ ᱩᱱᱠᱩ ᱡᱟᱛᱮ ᱢᱤᱫ ᱥᱟᱶ ᱪᱟᱞᱟᱣ ᱠᱟᱛᱮ ᱢᱤᱫ ᱥᱟᱶ ᱡᱚᱠᱷᱚᱱ ᱠᱚ ᱤᱫᱤ ᱠᱚᱣᱟ ᱰᱟᱹᱦᱤ ᱥᱮᱫ ᱠᱚ, ᱟᱞᱚ ᱠᱚ ᱢᱮᱥᱟᱜ ᱢᱟ, ᱚᱱᱟ ᱠᱷᱟᱹᱛᱤᱨ ᱡᱷᱚᱛᱚ ᱡᱟᱦᱟᱸᱭ ᱠᱚ ᱩᱱᱠᱩ ᱨᱮᱱ ᱰᱟᱝᱨᱤ ᱢᱤᱦᱩ ᱠᱚᱠᱚ ᱛᱟᱦᱮᱸ ᱠᱟᱱᱟ, ᱩᱱᱠᱩ ᱡᱷᱚᱛᱚ ᱠᱚ ᱫᱟᱜᱽ ᱠᱚ ᱛᱟᱦᱮᱱᱟ, ᱡᱟᱛᱮ ᱥᱟᱺᱜᱤᱧ ᱠᱷᱚᱱ ᱜᱮ ᱧᱮᱞ ᱠᱟᱛᱮ ᱠᱚ ᱵᱩᱡᱷᱟᱹᱣ ᱛᱟᱦᱮᱱ ᱡᱮ ᱩᱱᱠᱩ ᱫᱚ ᱚᱠᱟ ᱯᱟᱹᱨᱤᱥ ᱨᱮᱱ ᱠᱚ ᱛᱟᱦᱮᱸ ᱠᱟᱱᱟ᱾ ᱛᱚ ᱱᱚᱣᱟ ᱡᱤᱱᱤᱥ ᱫᱚ ᱤᱧ ᱫᱚ ᱟᱹᱰᱤ ᱦᱩᱰᱤᱧ ᱩᱢᱮᱨ ᱠᱷᱚᱱ ᱜᱮ ᱧᱮᱞ ᱟᱠᱟᱫᱼᱟ ᱡᱮ ᱟᱹᱰᱤ ᱟᱹᱰᱤ ᱟᱛᱳ ᱨᱮᱫᱚ ᱟᱠᱚᱣᱟᱜ ᱚᱲᱟᱜ ᱥᱟᱢᱟᱝ ᱨᱮᱦᱚᱸ ᱱᱚᱣᱟ ᱪᱤᱱᱦᱟᱹ ᱠᱚ ᱵᱮᱵᱚᱦᱟᱨ ᱜᱮ ᱛᱟᱦᱮᱱᱟ᱾ ᱟᱨ ᱱᱚᱣᱟ ᱡᱟᱦᱟᱸ ᱛᱮᱦᱮᱧ ᱟᱹᱜᱩ ᱟᱠᱟᱫᱼᱟ, ᱱᱚᱣᱟ ᱦᱚᱸ ᱢᱤᱫᱴᱟᱝ ᱯᱚᱛᱚᱵ ᱠᱷᱚᱱ ᱜᱮ ᱧᱟᱢ ᱟᱠᱟᱫ ᱟᱹᱧ᱾ ᱛᱚ ᱚᱱᱟᱜᱮ ᱟᱯᱮ ᱠᱚ ᱥᱟᱶ ᱤᱧ ᱥᱮᱭᱟᱨᱮᱜᱼᱟ᱾ ᱫᱚ ᱚᱠᱟ ᱯᱟᱹᱨᱤᱥ ᱨᱮᱱᱟᱜ ᱚᱠᱟ ᱪᱤᱱᱦᱟᱹ ᱠᱟᱱᱟ, ᱪᱚᱞᱚ ᱵᱚᱱ ᱧᱮᱞ ᱞᱮᱜᱮ᱾ ᱯᱟᱹᱨᱤᱥ ᱪᱤᱱᱦᱟᱹ, ᱦᱟᱸᱥᱫᱟ᱾ ᱦᱟᱸᱥᱫᱟ ᱫᱚ ᱚᱠᱟ ᱪᱤᱱᱦᱟᱹ ᱠᱚ ᱵᱮᱵᱚᱦᱟᱨᱟ? ᱦᱟᱸᱥᱫᱟ ᱫᱚ ᱢᱤᱫᱴᱟᱝ ᱦᱟᱸᱥᱞᱤ ᱪᱤᱱᱦᱟᱹ ᱠᱚ ᱵᱮᱵᱚᱦᱟᱨᱟ᱾ ᱦᱟᱸᱥᱞᱤ ᱢᱤᱫᱴᱟᱝ ᱚᱞᱢᱳᱥᱴ ᱨᱟᱣᱩᱱᱰ, ᱵᱟᱴ ᱱᱚᱰᱮ ᱫᱚ ᱯᱷᱟᱸᱠᱟ ᱛᱟᱦᱮᱱ ᱠᱟᱱᱟ, ᱱᱚᱣᱟ ᱫᱚ ᱦᱟᱸᱥᱞᱤ ᱪᱤᱱᱦᱟᱹ ᱠᱚ ᱢᱮᱱᱟ᱾ ᱦᱟᱸᱥᱫᱟ ᱛᱟᱠᱚᱣᱟᱜ ᱫᱚ ᱦᱟᱸᱥᱞᱤ ᱪᱤᱱᱦᱟᱹ᱾ ᱥᱚᱨᱮᱱ, ᱥᱚᱨᱮᱱ ᱫᱚᱠᱚ ᱵᱮᱵᱚᱦᱟᱨᱟ ᱵᱟᱝᱠᱤ, okay, like an oval shape. ᱱᱚᱣᱟ ᱫᱚ ᱦᱩᱭᱩᱜ ᱠᱟᱱᱟ ᱥᱚᱨᱮᱱ ᱛᱟᱠᱚᱣᱟᱜ ᱪᱤᱱᱦᱟᱹ᱾ ᱢᱟᱱᱮ ᱩᱱᱠᱩ ᱫᱚ ᱟᱠᱚᱨᱮᱱ ᱡᱟᱦᱟᱸᱭ ᱮᱱᱤᱢᱮᱞᱥ ᱠᱚᱠᱚ ᱛᱟᱦᱮᱸ ᱠᱟᱱᱟ, ᱩᱱᱠᱩ ᱪᱮᱛᱟᱱ ᱱᱚᱣᱟ ᱫᱟᱜᱽ ᱛᱟᱦᱮᱱᱟᱠᱚ᱾ ᱫᱟᱜᱽ ᱫᱚ ᱪᱮᱫ ᱞᱮᱠᱟ ᱠᱟᱛᱮ ᱠᱚ ᱫᱟᱜᱽ ᱛᱟᱦᱮᱱᱟ? ᱢᱮᱲᱦᱮᱫ ᱞᱚᱞᱚ ᱠᱟᱛᱮ ᱚᱱᱟ ᱨᱮᱱᱟᱜ ᱡᱟᱦᱟᱸ ᱣᱟᱨᱢ ᱛᱟᱦᱮᱱᱟ, ᱚᱱᱟ ᱦᱚᱴ ᱡᱟᱦᱟᱸ ᱛᱟᱦᱮᱱ ᱠᱟᱱᱟ, ᱚᱱᱟ ᱴᱳᱴᱟᱞᱤ ᱥᱠᱤᱱ ᱪᱮᱛᱟᱱ ᱠᱚ ᱵᱟᱹᱭᱥᱟᱹᱣ ᱛᱟᱦᱮᱱᱟ, ᱡᱟᱦᱟᱸᱛᱮ ᱢᱤᱫᱴᱟᱝ ᱯᱟᱨᱢᱟᱱᱮᱱᱴ ᱫᱟᱜᱽ ᱞᱮᱠᱟ ᱛᱟᱦᱮᱱ ᱛᱟᱦᱮᱱᱟ᱾ ᱛᱚ ᱚᱱᱟ ᱡᱤᱱᱤᱥ ᱜᱮ ᱪᱮᱫ ᱠᱟᱱᱟᱜ ᱪᱤᱱᱦᱟᱹ, ᱪᱮᱫ ᱠᱟᱱᱟᱜ ᱥᱤᱢᱵᱚᱞ ᱠᱚᱠᱚ ᱵᱮᱵᱚᱦᱟᱨ ᱛᱟᱦᱮᱱᱟ, ᱚᱱᱟᱜᱮ ᱰᱤᱥᱠᱟᱥᱚᱱᱚᱜ ᱠᱟᱱᱟ᱾ ᱛᱚ ᱦᱟᱸᱥᱫᱟ ᱥᱚᱨᱮᱱ ᱢᱟᱵᱚᱱ ᱵᱟᱰᱟᱭ ᱠᱮᱫ ᱜᱮᱭᱟ, ᱠᱤᱥᱠᱩ ᱫᱚ ᱢᱤᱫᱴᱟᱝ ᱥᱤᱢᱯᱮᱞ ᱞᱟᱭᱤᱱ ᱥᱮ ᱢᱤᱫᱴᱟᱝ ᱞᱟᱭᱤᱱ ᱱᱚᱝᱠᱟ ᱠᱚ ᱵᱮᱵᱚᱦᱟᱨ ᱛᱟᱦᱮᱱᱟ, ᱯᱟᱭᱲᱟ ᱠᱚ ᱵᱮᱵᱚᱦᱟᱨ ᱛᱟᱦᱮᱱᱟ᱾ ᱢᱟᱱᱰᱤ ᱫᱚ ᱩᱜᱽᱞᱤ ᱥᱟᱨ ᱪᱤᱱᱦᱟᱹ ᱠᱚ ᱵᱮᱵᱚᱦᱟᱨ ᱛᱟᱦᱮᱱᱟ, okay, line and that an arrow, okay, ᱩᱜᱽᱞᱤ ᱥᱟᱨ ᱪᱤᱱᱦᱟᱹ ᱠᱚ ᱵᱮᱵᱚᱦᱟᱨ ᱛᱟᱦᱮᱱᱟ᱾ ᱴᱩᱰᱩ ᱫᱚ ᱡᱟᱦᱟᱸᱭ ᱠᱚᱠᱚ ᱛᱟᱦᱮᱸ ᱠᱟᱱᱟ, ᱴᱩᱰᱩ ᱛᱟᱠᱚ ᱫᱚ ᱢᱤᱫᱴᱟᱝ ᱪᱟᱠᱛᱤ ᱵᱷᱤᱛᱤᱨ ᱨᱮ ᱰᱷᱮᱨᱟ, ᱱᱚᱣᱟ ᱪᱤᱱᱦᱟᱹ ᱠᱚ ᱵᱮᱵᱚᱦᱟᱨ ᱛᱟᱦᱮᱱᱟ᱾ ᱟᱨᱦᱚᱸ ᱟᱨ ᱠᱟᱛᱷᱟ ᱫᱚ ᱛᱟᱦᱮᱸ ᱠᱟᱱᱟ ᱡᱮ ᱩᱱᱠᱩ ᱡᱟᱦᱟᱸ ᱴᱳᱴᱟᱞ ᱯᱟᱹᱨᱤᱥ ᱨᱮ ᱛᱟᱦᱮᱸ ᱠᱟᱱᱟ ᱠᱚ, ᱚᱱᱟ ᱯᱟᱹᱨᱤᱥ ᱡᱚᱠᱷᱚᱱ ᱰᱤᱥᱠᱟᱥᱚᱱᱮᱫ ᱛᱟᱦᱮᱱ ᱠᱚ ᱡᱮ ᱚᱠᱚᱭ ᱫᱚ ᱚᱠᱟᱴᱟᱜ ᱪᱤᱱᱦᱟᱹ ᱠᱚ ᱵᱮᱵᱚᱦᱟᱨᱟ, ᱩᱱ ᱥᱚᱢᱚᱭ ᱵᱟᱝᱢᱟ ᱯᱮᱭᱟ ᱯᱟᱹᱨᱤᱥ ᱨᱮᱱ ᱦᱚᱲ ᱫᱚ ᱚᱱᱟ ᱡᱟᱭᱜᱟ ᱨᱮ ᱵᱟᱠᱚ ᱥᱮᱴᱮᱨ ᱫᱟᱲᱮᱭᱟᱜ ᱛᱟᱦᱮᱱᱟ, ᱯᱟᱹᱣᱨᱤᱭᱟ, ᱰᱚᱴᱠᱟ ᱟᱨ ᱜᱮᱸᱰᱣᱟᱨ᱾ ᱛᱚ ᱩᱱᱠᱩᱣᱟᱜ ᱯᱟᱹᱨᱤᱥ ᱨᱮᱱᱟᱜ ᱪᱤᱱᱦᱟᱹ ᱫᱚ ᱵᱟᱝ ᱚᱞᱚᱜ ᱠᱟᱱᱟ ᱥᱮ ᱵᱟᱝ ᱵᱟᱰᱟᱭ ᱠᱟᱱᱟ᱾ ᱛᱚ ᱥᱟᱢᱦᱟᱣ ᱚᱠᱟ ᱠᱚᱨᱮ ᱫᱚ ᱟᱫᱚ ᱠᱚ ᱢᱮᱱᱟ ᱡᱮ ᱯᱟᱹᱣᱨᱤᱭᱟ ᱨᱮᱱᱟᱜ ᱪᱤᱱᱦᱟᱹ ᱦᱚᱸ ᱛᱟᱦᱮᱸ ᱠᱟᱱᱟ, ᱵᱟᱴ ᱫᱷᱤᱨᱮ ᱫᱷᱤᱨᱮ ᱴᱟᱭᱤᱢ ᱤᱭᱟᱹᱛᱮ ᱤᱵᱷᱚᱞᱤᱭᱩᱥᱚᱱ ᱨᱮ ᱚᱱᱟ ᱪᱤᱱᱦᱟᱹ ᱫᱚ ᱟᱫ ᱟᱠᱟᱱᱟ᱾ ᱛᱚ ᱚᱱᱟ ᱵᱟᱫ ᱠᱟᱛᱮ ᱟᱨᱦᱚᱸ ᱱᱚᱣᱟ ᱠᱚ ᱪᱤᱱᱦᱟᱹ ᱫᱚ ᱢᱮᱱᱟᱜ ᱜᱮᱭᱟ᱾ ᱡᱮᱢᱚᱱ ᱵᱮᱥᱨᱟ, ᱵᱮᱥᱨᱟ ᱫᱚ ᱱᱚᱣᱟᱴᱟᱜ ᱢᱤᱫᱴᱟᱝ ᱪᱤᱱᱦᱟᱹ ᱠᱚ ᱵᱮᱵᱚᱦᱟᱨᱟ, ᱢᱤᱫᱴᱟᱝ ᱰᱷᱮᱨᱟ, ᱢᱤᱫᱴᱟᱝ ᱮᱞ ᱥᱮᱯ ᱠᱟᱛᱮ ᱢᱤᱫᱴᱟᱝ ᱱᱚᱰᱮ ᱢᱤᱫᱴᱟᱝ ᱫᱟᱜᱽ ᱛᱟᱦᱮᱱ ᱠᱟᱱᱟ, ᱪᱮᱛᱟᱱ ᱥᱮᱫ ᱠᱷᱚᱱ ᱢᱤᱫᱴᱟᱝ ᱠᱨᱚᱥ ᱱᱚᱝᱠᱟ᱾ ᱫᱮᱱ ᱵᱟᱥᱠᱮ, ᱵᱟᱥᱠᱮ ᱫᱚᱠᱚ ᱵᱮᱵᱚᱦᱟᱨ ᱛᱟᱦᱮᱱᱟ ᱱᱟᱦᱮᱞ ᱨᱮᱱᱟᱜ ᱪᱤᱱᱦᱟᱹ᱾ ᱛᱚ ᱱᱚᱣᱟ ᱥᱤᱢᱵᱚᱞ ᱫᱚ ᱱᱟᱦᱮᱞ ᱨᱮᱱᱟᱜ ᱠᱷᱚᱱ ᱦᱟᱛᱟᱣ ᱠᱟᱱᱟ᱾ ᱦᱮᱢᱵᱨᱚᱢ ᱫᱚᱠᱚ ᱪᱤᱱᱦᱟᱹ ᱠᱚ ᱦᱟᱛᱟᱣ ᱛᱟᱦᱮᱸ ᱠᱟᱱᱟ ᱡᱮ ᱵᱟᱱᱟᱜ ᱰᱟᱝ ᱠᱷᱚᱱ, ᱳᱠᱮ, ᱢᱤᱫᱴᱟᱝ ᱫᱟᱜᱽ ᱞᱮᱠᱟ ᱛᱟᱦᱮᱱ ᱠᱟᱱᱟ ᱮᱱᱰ ᱡᱟᱥᱴ ᱥᱢᱚᱞ ᱱᱚᱝᱠᱟ ᱫᱟᱜᱽ, ᱵᱟᱱᱟᱜ ᱰᱟᱝ᱾ ᱢᱩᱨᱢᱩ ᱫᱚ ᱩᱱᱠᱩ ᱫᱚᱠᱚ ᱵᱮᱵᱚᱦᱟᱨ ᱛᱟᱦᱮᱱᱟ ᱵᱟᱨᱭᱟ ᱡᱟᱦᱟᱸ ᱰᱟᱹᱱᱰᱤ, ᱡᱮᱢᱚᱱ ᱞᱟᱦᱟ ᱨᱮᱵᱚᱱ ᱧᱮᱞ ᱛᱟᱦᱮᱱᱟ ᱥᱤᱝᱜᱮᱞ ᱢᱤᱫᱴᱟᱝ ᱠᱤᱥᱠᱩ ᱠᱚ ᱵᱮᱵᱚᱦᱟᱨ ᱛᱟᱦᱮᱱᱟ, ᱢᱩᱨᱢᱩ ᱫᱚ ᱦᱩᱭᱩᱜ ᱠᱟᱱᱟ ᱵᱟᱨᱭᱟ, ᱳᱠᱮ, ᱴᱩ ᱞᱟᱭᱤᱱᱥ᱾ ᱪᱚᱬᱮ ᱫᱚ ᱩᱱᱠᱩ ᱫᱚᱠᱚ ᱵᱮᱵᱚᱦᱟᱨ ᱛᱟᱦᱮᱱᱟ ᱢᱤᱫᱴᱟᱝ ᱥᱤᱲᱤ ᱨᱮᱱᱟᱜ ᱪᱤᱱᱦᱟᱹ, ᱳᱠᱮ, ᱱᱚᱣᱟ ᱫᱚ ᱥᱤᱲᱤ ᱥᱮ ᱡᱟᱦᱟᱸ ᱥᱤᱲᱤ ᱠᱚ ᱢᱮᱱᱫᱟ ᱚᱱᱠᱟᱱᱟᱜ ᱮᱭᱤᱪ ᱞᱮᱠᱟ ᱧᱮᱞᱚᱜ ᱠᱟᱱᱟ, ᱵᱟᱴ ᱱᱚᱣᱟ ᱫᱚ ᱥᱤᱲᱤ ᱪᱤᱱᱦᱟᱹ ᱠᱷᱚᱱ ᱦᱟᱛᱟᱣ ᱠᱟᱱᱟ᱾ ᱛᱚ ᱱᱚᱣᱟ ᱠᱚᱫᱚ ᱦᱩᱭᱱᱟ ᱟᱵᱚᱣᱟᱜ ᱥᱟᱱᱛᱟᱲ ᱨᱮᱱᱟᱜ ᱯᱟᱹᱨᱤᱥ ᱨᱮᱱᱟᱜ ᱪᱤᱱᱦᱟᱹ᱾